ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱚᱲᱟᱜ ᱪᱟᱞᱟᱣ ᱫᱤᱱ ᱠᱟᱱᱟ, ᱢᱟᱱᱮ ᱚᱲᱟᱜ ᱪᱟᱞᱟᱣ ᱦᱩᱭᱩᱜᱼᱟ ᱛᱮᱦᱮᱧ ᱫᱚ᱾ ᱤᱧ ᱢᱟ ᱛᱟᱹᱠᱤᱱ ᱦᱚᱸᱠᱤᱱ ᱦᱮᱡ ᱟᱠᱟᱱᱟ ᱟᱨ ᱟᱹᱞᱤᱧ ᱦᱚᱸ, ᱟᱨ ᱤᱧ ᱢᱟᱢᱤ ᱛᱟᱠᱚ ᱨᱮᱱ ᱫᱚ ᱵᱟᱠᱚ ᱦᱮᱡ ᱟᱠᱟᱱᱟ ᱚᱠᱚᱭ ᱦᱚᱸ, ᱟᱨ ᱤᱧ ᱢᱟᱢᱟᱭᱩ ᱥᱮᱫ ᱨᱮᱱ ᱦᱚᱸ ᱚᱠᱚᱭ ᱵᱟᱠᱚ ᱦᱮᱡ ᱟᱠᱟᱱᱟ᱾ ᱤᱧ ᱢᱟᱢᱟᱭᱩ ᱥᱮᱫ ᱨᱮᱱ ᱵᱚᱞᱛᱮ ᱟᱞᱮ ᱜᱮᱞᱮ ᱦᱮᱡ ᱟᱠᱟᱱᱟ᱾ ᱟᱨ ᱩᱱᱤ ᱤᱧ ᱵᱩᱱᱩ ᱨᱮᱱ ᱟᱡ ᱢᱟᱢᱟ ᱛᱟᱠᱚ ᱫᱚ ᱵᱟᱠᱚ ᱦᱮᱡ ᱟᱠᱟᱱᱟ᱾ ᱦᱮᱡ ᱞᱮᱱᱟ ᱠᱚ ᱡᱟᱹᱱᱤᱡ ᱯᱚᱨᱚᱵᱽ ᱧᱮᱞ, ᱵᱟᱠᱚ ᱵᱚᱞᱚ ᱟᱠᱟᱱᱟ᱾ ᱟᱨ ᱟᱡ ᱢᱟᱹᱥᱤ ᱛᱟᱠᱚ ᱦᱮᱡ ᱠᱚ ᱞᱟᱹᱭ ᱞᱮᱫᱟ, ᱩᱱᱠᱩ ᱦᱚᱸ ᱵᱟᱠᱚ ᱦᱮᱡ ᱟᱠᱟᱱᱟ᱾ ᱱᱚᱜᱼᱚᱭ ᱛᱮᱦᱮᱧ ᱫᱚ ᱚᱲᱟᱜ ᱞᱮ ᱪᱟᱞᱟᱜ ᱞᱟᱹᱜᱤᱫ, ᱟᱨ ᱚᱱᱟ ᱦᱟᱹᱠᱩᱧ ᱩᱫᱩᱜᱟᱫ ᱯᱮᱭᱟ᱾ ᱤᱧ ᱢᱟᱢᱟᱭᱩ ᱛᱮᱦᱮᱧ ᱫᱚ ᱦᱟᱹᱠᱩ ᱡᱚᱢ ᱠᱟᱛᱮ ᱵᱤᱫᱟᱹᱭ ᱞᱮ ᱞᱟᱹᱜᱤᱫ ᱮ᱾ ᱦᱟᱹᱠᱩᱭ ᱠᱤᱨᱤᱧ ᱠᱟᱜ ᱞᱮᱭᱟ᱾ ᱟᱨ ᱚᱱᱛᱮ ᱨᱮ ᱤᱧ ᱢᱤᱫᱴᱮᱱ ᱢᱟᱢᱟᱭᱩ, ᱛᱟᱞᱟ ᱢᱟᱢᱟᱭᱩ, ᱩᱱᱤ ᱫᱚ ᱤᱧ ᱢᱟᱢᱟᱭᱩ ᱨᱮᱱ ᱟᱡ ᱫᱤᱫᱤ ᱠᱟᱱᱟᱭ᱾ ᱟᱡ ᱫᱤᱫᱤ ᱥᱮ ᱟᱡ ᱵᱳᱱ ᱠᱟᱱᱟᱭ ᱵᱮᱥ᱾ ᱩᱱᱤ ᱫᱚ ᱤᱧ ᱛᱟᱞᱟ ᱢᱟᱢᱟᱭᱩ᱾ ᱟᱨ ᱤᱧ ᱢᱟᱢᱟᱭᱩ ᱫᱚ ᱨᱚᱠᱚᱡ ᱡᱟᱹᱱᱤᱡ ᱥᱟᱞᱟᱭᱮᱫ ᱠᱚ ᱛᱟᱦᱮᱸ ᱚᱱᱟ ᱫᱷᱟᱨᱮ᱾ ᱟᱨ ᱩᱱᱤ ᱫᱚ ᱫᱟᱹᱛᱟᱹᱱᱤᱜ ᱠᱟᱱᱟᱭ ᱟᱨ ᱟᱞᱮ ᱫᱚ ᱱᱚᱸᱰᱮ ᱞᱮ ᱫᱩᱲᱩᱵ ᱟᱠᱟᱱᱟ᱾ ᱚᱱᱮ ᱥᱟᱝ ᱞᱮ ᱠᱤᱨᱤᱧ ᱞᱮᱫᱟ ᱦᱚᱞᱟ, ᱵᱮᱨᱮᱞ ᱥᱟᱝ, ᱛᱚ ᱚᱱᱟ ᱜᱮᱞᱮ ᱡᱚᱢ ᱞᱟᱹᱜᱤᱫ᱾ ᱫᱟᱠᱟ ᱥᱟᱶᱞᱮ ᱛᱤᱠᱤ ᱢᱮᱥᱟ ᱟᱠᱟᱫᱟ᱾ ᱢᱟᱱᱮ ᱤᱥᱤᱱᱟᱜ ᱫᱚ ᱵᱟᱥᱠᱮᱜᱼᱟ, ᱫᱤᱭᱮ ᱥᱤᱵᱤᱞ ᱦᱚᱸ ᱪᱟᱵᱟᱜᱼᱟ᱾ ᱳᱭ ᱡᱚᱱᱱᱚ ᱢᱟᱱᱮ ᱵᱮᱨᱮᱞᱟᱜ ᱜᱮᱞᱮ ᱠᱤᱨᱤᱧ ᱟᱠᱟᱫᱟ, ᱫᱤᱭᱮ ᱚᱲᱟᱜ ᱨᱮᱞᱮ ᱛᱮᱦᱮᱧ ᱫᱚᱞᱮ ᱛᱤᱠᱤ ᱠᱮᱫᱟ, ᱫᱟᱠᱟ ᱥᱟᱶ ᱢᱮᱥᱟ ᱞᱮᱫᱟᱞᱮ᱾ ᱚᱱᱟᱜᱮ ᱱᱤᱛᱚᱜ ᱞᱮ ᱡᱚᱢ ᱞᱟᱹᱜᱤᱫ᱾ ᱟᱨ ᱟᱞᱮ ᱫᱚ ᱯᱩᱸᱰ ᱥᱟᱝ ᱜᱮᱞᱮ ᱠᱩᱥᱤᱭᱟᱜᱼᱟ᱾ ᱟᱨᱟᱜ ᱥᱟᱝ ᱫᱚ ᱢᱟᱱᱮ ᱵᱟᱹᱲᱛᱤ ᱥᱤᱵᱤᱞᱟ, ᱚᱱᱟ ᱫᱚ ᱫᱚᱢᱮ ᱥᱤᱵᱤᱞᱟ᱾ ᱟᱨ ᱯᱩᱸᱰ ᱥᱟᱝ ᱫᱚ ᱩᱱᱟᱹᱜ ᱥᱮᱨᱚᱠᱚᱢ ᱵᱟᱭ ᱥᱤᱵᱤᱞᱟ, ᱵᱷᱟᱜᱮ ᱜᱮ ᱵᱩᱡᱷᱟᱹᱜᱼᱟ᱾ ᱟᱨ ᱱᱚᱜᱼᱚᱭ ᱤᱧ ᱢᱟ ᱚᱱᱛᱮ ᱨᱮ ᱦᱟᱹᱠᱩᱭ ᱤᱫᱤᱭᱮᱫ ᱠᱚᱣᱟ ᱟᱨ ᱟᱹᱵᱩᱜ ᱠᱚ ᱞᱟᱹᱜᱤᱫ᱾ ᱟᱨ ᱤᱧ ᱵᱩᱱᱩ ᱫᱚ ᱫᱚᱢᱮ ᱨᱟᱹᱥᱠᱟᱹᱜ ᱠᱟᱱᱟᱭ᱾ ᱟᱞᱮ ᱩᱱᱟᱹᱜ ᱜᱟᱱ ᱯᱮᱲᱟ ᱞᱮ ᱪᱟᱞᱟᱣ ᱠᱟᱱᱟ, ᱫᱚᱢᱮ ᱨᱟᱹᱥᱠᱟᱹ ᱛᱮ ᱫᱚᱱ ᱵᱟᱲᱟᱭᱮᱫᱟᱭ᱾ ᱟᱨ ᱱᱚᱜᱼᱚᱭ ᱥᱟᱝ ᱞᱮ ᱡᱚᱢ ᱞᱟᱹᱜᱤᱫ᱾ ᱟᱨ ᱱᱚᱣᱟ ᱫᱚ ᱟᱨᱠᱤ ᱵᱮᱥ ᱴᱷᱤᱠ ᱠᱮᱴᱮᱡ ᱥᱟᱺᱦᱤᱡ ᱮᱢ ᱡᱚᱢᱟ, ᱟᱨ ᱦᱟᱱᱟ ᱫᱚ ᱫᱚᱢᱮ ᱞᱟᱹᱵᱤᱫᱚᱜᱼᱟ᱾ ᱱᱚᱜᱼᱚᱭ ᱵᱟᱵᱟ ᱦᱚᱸ ᱚᱱᱟ ᱫᱷᱟᱨᱮ ᱫᱩᱲᱩᱵ ᱟᱠᱟᱱᱟᱭ, ᱠᱷᱮᱞ ᱠᱟᱱᱟᱭ᱾ ᱟᱨ ᱦᱚᱞᱟ ᱫᱚ ᱫᱚᱢᱮ ᱡᱳᱨᱮ ᱨᱟᱜᱮᱫ ᱛᱟᱦᱮᱸᱫ, ᱠᱟᱹᱴᱤᱡ ᱥᱩᱱᱩᱡ ᱡᱚᱨᱚᱜ ᱠᱟᱱ ᱛᱟᱭᱟ ᱵᱟᱵᱟᱣᱟᱜ᱾ ᱢᱟᱸᱫᱟ ᱢᱟᱸᱫᱟ ᱢᱟᱸᱫᱟᱭ ᱵᱩᱡᱷᱟᱹᱜ ᱠᱟᱱᱟ, ᱟᱨᱦᱚᱸ ᱢᱟᱸᱫᱟᱜ ᱟᱭ ᱥᱮ ᱪᱤᱠᱟᱹᱜᱼᱟᱭ ᱱᱟᱜ ᱠᱷᱟᱱ᱾ ᱚᱲᱟᱜ ᱞᱤᱧ ᱪᱟᱞᱟᱜᱼᱟ ᱛᱮᱦᱮᱧ ᱟᱹᱞᱤᱧ ᱦᱚᱸ ᱱᱟᱜ ᱠᱷᱟᱱ, ᱫᱟᱠᱟ ᱠᱚ ᱡᱚᱢ ᱵᱟᱲᱟ ᱠᱟᱛᱮᱫ᱾ ᱟᱨ ᱱᱚᱜᱼᱚᱭ ᱥᱟᱝ ᱞᱮ ᱡᱚᱢ ᱫᱚ ᱵᱷᱟᱜᱮ ᱜᱮ ᱵᱩᱡᱷᱟᱹᱜ ᱠᱟᱱᱟ᱾ ᱟᱨ ᱟᱞᱮ ᱫᱚ ᱯᱩᱸᱰ ᱥᱟᱝ ᱜᱮ ᱵᱮᱥᱤ ᱞᱮ ᱠᱩᱥᱤᱭᱟᱜᱼᱟ ᱟᱨᱟᱜ ᱥᱟᱝ ᱠᱷᱚᱱᱟᱜ ᱫᱚ᱾ ᱟᱨ ᱱᱤᱛᱚᱜ ᱫᱚ ᱱᱚᱜᱼᱚᱭ ᱨᱟᱥᱛᱟ ᱠᱚ ᱴᱷᱮᱱ ᱞᱮ ᱦᱮᱡ ᱟᱠᱟᱱᱟ᱾ ᱱᱚᱣᱟ ᱫᱚ ᱤᱧ ᱢᱟᱨᱟᱝ ᱢᱟᱢᱟ ᱚᱲᱟᱜ ᱠᱟᱱᱟ᱾ ᱩᱱᱤ ᱤᱧ ᱵᱷᱟᱹᱭ, ᱩᱱᱠᱩ ᱫᱷᱟᱨᱮ ᱞᱮ ᱦᱮᱡ ᱟᱠᱟᱱᱟ᱾ ᱟᱨ ᱵᱟᱵᱟ ᱪᱮᱫ ᱞᱮᱠᱟᱭ ᱠᱷᱮᱞ ᱠᱟᱱᱟ ᱮᱠᱫᱚᱢ᱾ ᱥᱟᱱᱟᱴᱟ ᱠᱚᱭ ᱨᱮ? ᱟᱭ ᱛᱮ ᱥᱟᱱᱟᱴᱟ᱾ ᱧᱩᱛ ᱧᱮᱞᱚᱜ ᱠᱟᱱᱟ, ᱛᱟᱨᱟᱥ ᱵᱟᱭ ᱫᱤᱥᱟᱹᱜ ᱠᱟᱱᱟ᱾ ᱟᱨ ᱱᱤᱛᱚᱜ ᱫᱚ ᱱᱚᱜᱼᱚᱭ ᱫᱟᱠᱟ ᱠᱚ ᱡᱚᱢ ᱵᱟᱲᱟ ᱠᱟᱛᱮ, ᱥᱟᱹᱛ ᱠᱟᱛᱮ ᱵᱟᱵᱟ ᱟᱨ ᱤᱧ ᱫᱚ ᱛᱩᱫ ᱟᱠᱟᱱᱟᱞᱤᱧ᱾ ᱢᱟᱱᱮ, ᱤᱧ ᱵᱷᱟᱹᱭ ᱟᱹᱜᱩ ᱦᱚᱴᱚ ᱠᱟᱜ ᱞᱤᱧᱟᱹ ᱵᱟᱥ ᱥᱴᱮᱱᱰ, ᱚᱸᱰᱮ ᱥᱟᱨᱮᱝᱜᱟ ᱫᱷᱟᱹᱵᱤᱡ᱾ ᱫᱤᱭᱮ ᱚᱸᱰᱮ ᱟᱞᱮᱭᱟᱜ ᱵᱟᱥ ᱯᱩᱨᱟᱹ ᱰᱟᱭᱨᱮᱠᱴ ᱢᱮᱱᱟᱜᱼᱟ ᱟᱞᱮ ᱴᱷᱮᱱ᱾ ᱫᱤᱭᱮ ᱚᱱᱟ ᱛᱮᱜᱮᱞᱤᱧ ᱦᱮᱡ ᱮᱱᱟ᱾ ᱟᱨ ᱱᱚᱜᱼᱚᱭ ᱟᱨᱦᱚᱸ ᱠᱮᱱᱮᱞ ᱫᱟᱜ ᱠᱚ ᱟᱲᱟᱜ ᱟᱠᱟᱫᱟ᱾ ᱡᱮᱫᱤᱱ ᱞᱚᱠᱠᱷᱤ ᱯᱩᱡᱟᱹ ᱯᱟᱛᱟ ᱦᱩᱭᱱᱟ, ᱥᱮᱫᱤᱱ ᱜᱮ, ᱥᱮᱫᱤᱱ ᱧᱤᱫᱟᱹ ᱠᱚ ᱟᱲᱟᱜ ᱟᱠᱟᱫᱟ᱾ ᱟᱨ ᱱᱚᱜᱼᱚᱭ ᱱᱤᱛᱚᱜ ᱥᱟᱠᱟᱢ ᱦᱮᱡ ᱟᱠᱟᱱᱟᱹᱧ᱾ ᱢᱟᱱᱮ ᱵᱟᱵᱟ ᱨᱮᱱ ᱟᱡ ᱦᱚᱯᱚᱱ ᱡᱚᱢ ᱥᱟᱱᱟᱭᱮ ᱠᱟᱱᱟ ᱡᱤᱞ ᱯᱤᱴᱷᱟᱹ᱾ ᱟᱹᱰᱤ ᱫᱤᱱ ᱠᱷᱚᱱᱮ ᱞᱟᱹᱭᱮᱫᱟ ᱡᱮ ᱡᱤᱞ ᱯᱤᱴᱷᱟᱹᱭᱟᱵᱚ, ᱡᱤᱞ ᱯᱤᱴᱷᱟᱹᱭᱟᱵᱚ᱾ ᱦᱟᱱᱮ ᱫᱩᱨᱜᱟᱹ ᱯᱩᱡᱟᱹ ᱥᱚᱢᱚᱭ ᱞᱮ ᱯᱤᱴᱷᱟᱹ ᱠᱮᱜᱼᱟ ᱥᱮ, ᱢᱟᱱᱮ ᱵᱷᱤᱰᱤᱭᱳ ᱨᱤᱧ ᱩᱫᱩᱜᱟᱫ ᱯᱮ ᱛᱟᱦᱮᱸᱫ, ᱩᱱ ᱥᱚᱢᱚᱭ ᱦᱚᱞᱚᱝ ᱵᱟᱞᱮ ᱧᱟᱢ ᱠᱟᱫ ᱛᱮ ᱵᱟᱞᱮ ᱯᱤᱴᱷᱟᱹ ᱞᱮᱫᱟ᱾ ᱯᱟᱛᱲᱟ ᱠᱚᱦᱚᱸ ᱞᱮ ᱨᱮᱰᱤ ᱞᱮᱫᱟ, ᱛᱚ ᱵᱟᱞᱮ ᱯᱤᱴᱷᱟᱹ ᱠᱟᱫᱟ ᱩᱱ ᱥᱚᱢᱚᱭ᱾ ᱛᱚ ᱛᱮᱦᱮᱧ ᱞᱮ ᱯᱤᱴᱷᱟᱹᱭ ᱞᱟᱹᱜᱤᱫ᱾ ᱦᱮᱡ ᱟᱠᱟᱫᱟ᱾ ᱢᱮᱱᱠᱷᱟᱱ ᱛᱮᱦᱮᱧ ᱦᱚᱸ ᱦᱚᱞᱚᱝ ᱫᱚ ᱯᱤᱴᱷᱟᱹ ᱡᱚᱢ ᱡᱚᱢ ᱛᱮ ᱡᱚᱢ ᱵᱟᱝ ᱦᱩᱭ ᱞᱮᱱ ᱛᱟᱞᱮᱭᱟ᱾ ᱛᱮᱦᱮᱧ ᱱᱟᱜ ᱠᱷᱟᱱ ᱪᱤᱠᱟᱹᱜ ᱠᱟᱱ ᱛᱟᱞᱮᱭᱟ, ᱯᱤᱴᱷᱟᱹ ᱡᱚᱢ ᱦᱩᱭᱩᱜ ᱛᱟᱞᱮᱭᱟ ᱥᱮ ᱵᱟᱝ ᱦᱩᱭᱩᱜ ᱛᱟᱞᱮᱭᱟ, ᱥᱟᱠᱟᱢ ᱛᱮᱧ ᱦᱮᱡ ᱤᱫᱤᱭᱮᱫᱟ ᱨᱟᱹᱥᱠᱟᱹ ᱜᱮ᱾ ᱟᱨ ᱮᱱᱟᱱ ᱞᱤᱧ ᱦᱮᱡ ᱟᱠᱟᱱᱟ, ᱫᱤᱭᱮ ᱚᱱᱟ ᱯᱚᱨᱮ ᱵᱷᱤᱰᱤᱭᱳ ᱵᱟᱹᱧ ᱠᱚᱨᱟᱣ ᱠᱟᱫᱟ᱾ ᱱᱚᱜᱼᱚᱭ ᱥᱚᱡᱟ ᱵᱤᱨ ᱨᱮ ᱵᱟᱵᱟ ᱨᱮᱱ ᱟᱡ ᱦᱚᱯᱚᱱᱮ ᱞᱟᱹᱭᱫᱟ, "ᱥᱟᱠᱟᱢ ᱠᱟᱹᱴᱤᱡ ᱟᱹᱜᱩ ᱫᱟᱨᱟᱭ ᱢᱮ ᱟᱨ ᱯᱤᱴᱷᱟᱹᱭᱟᱵᱚ᱾" ᱮᱱᱟᱱ ᱠᱷᱚᱱ ᱜᱮ ᱞᱟᱹᱭᱫᱟ, ᱟᱹᱞᱤᱧ ᱦᱮᱡ ᱯᱚᱨᱮ ᱵᱟᱥ ᱥᱴᱮᱱᱰ ᱠᱷᱚᱱ ᱡᱚᱠᱷᱚᱱ ᱟᱹᱜᱩᱭ ᱫᱩᱠᱟᱹᱱᱟ, ᱛᱚᱠᱷᱚᱱᱮ ᱢᱮᱛᱟᱞᱤᱧ ᱠᱟᱱᱟ ᱡᱮ ᱯᱤᱴᱷᱟᱹ ᱦᱩᱭᱩᱜᱼᱟ, ᱥᱟᱠᱟᱢ ᱟᱹᱜᱩᱭ ᱢᱮ ᱢᱮᱱᱛᱮ᱾ ᱥᱟᱠᱟᱢᱤᱧ ᱤᱫᱤᱭᱮᱫᱟ, ᱱᱟᱜ ᱠᱷᱟᱱ ᱪᱮᱫ ᱦᱩᱭᱩᱜ ᱠᱟᱱᱟ, ᱵᱟᱡᱟᱨ ᱫᱚ ᱟᱹᱣᱨᱤ ᱪᱟᱞᱟᱜᱼᱟᱭ, ᱪᱟᱞᱟᱜᱼᱟᱭ ᱡᱟᱹᱱᱤᱡ ᱪᱚ᱾ ᱟᱨ ᱠᱟᱹᱡ ᱤᱧ ᱦᱮᱴᱮᱡᱟ᱾ ᱱᱤᱭᱟᱹ ᱠᱚᱨᱮ ᱥᱟᱠᱟᱢ ᱫᱚ ᱥᱟᱠᱟᱢ ᱟᱠᱟᱱᱟ, ᱠᱤᱱᱛᱩ ᱫᱚᱢᱮ ᱞᱟᱹᱵᱤᱫ ᱟᱠᱟᱱᱟ, ᱞᱟᱹᱵᱤᱫ ᱜᱮᱭᱟ᱾ ᱱᱟᱣᱟ ᱥᱟᱠᱟᱢ᱾ ᱱᱚᱜᱼᱚᱭ, ᱱᱚᱜᱼᱚ ᱱᱚᱣᱟ ᱠᱚᱜᱮ ᱵᱟᱪᱷᱟᱣ ᱵᱟᱪᱷᱟᱣ ᱛᱮᱞᱤᱧ ᱤᱫᱤᱭᱮᱫᱟ᱾ ᱢᱤᱫᱴᱮᱱ ᱢᱟᱢᱤ ᱜᱚᱲᱚᱢᱮ ᱦᱮᱡ ᱟᱠᱟᱱᱟ, ᱩᱱᱤ ᱟᱨ ᱤᱧ ᱵᱟᱪᱷᱟᱣ ᱵᱟᱪᱷᱟᱣ ᱛᱮ ᱦᱮᱡ ᱠᱤᱫᱟᱹᱧ᱾ ᱢᱚᱴᱟ, ᱢᱟᱱᱮ, ᱵᱷᱟᱜᱮ ᱵᱷᱟᱜᱮ ᱧᱮᱞᱛᱮ, ᱚᱲᱮᱡ ᱚᱲᱮᱡᱟᱜ ᱫᱚ ᱵᱟᱝ᱾ ᱟᱨ ᱥᱟᱠᱟᱢ ᱫᱚᱢᱮ ᱥᱟᱜᱮᱱ ᱟᱠᱟᱱᱟ᱾ ᱥᱟᱠᱟᱢ ᱠᱚ ᱡᱟᱦᱟᱸᱭ ᱠᱚ ᱯᱟᱹᱴᱤᱭᱟ, ᱦᱮᱡ ᱫᱟᱠᱚ, ᱵᱷᱟᱜᱮ ᱵᱷᱟᱜᱮ ᱥᱟᱠᱟᱢ ᱟᱠᱟᱱᱟ᱾ ᱟᱨ ᱱᱚᱜᱼᱚᱭ ᱟᱹᱞᱤᱧ ᱫᱚᱞᱤᱧ ᱛᱚᱞ ᱤᱫᱤ ᱞᱟᱹᱜᱤᱫ᱾ ᱟᱨ ᱱᱚᱛᱮ ᱨᱮᱫᱚ ᱦᱚᱧᱦᱟᱨᱤᱧ ᱦᱚᱪᱪᱷᱮ ᱥᱟᱠᱟᱢᱮ ᱨᱚᱜ ᱫᱟ ᱯᱤᱴᱷᱟᱹ ᱞᱟᱹᱜᱤᱫ᱾ ᱵᱟᱞᱮ ᱨᱚᱜ ᱞᱟᱹᱜᱤᱫ, ᱵᱟᱞᱮ ᱨᱚᱜ ᱠᱮᱭᱟ ᱢᱮᱱᱛᱮ ᱫᱤᱭᱮ ᱯᱷᱳᱱ ᱠᱟᱜ ᱞᱮᱭᱟᱭ ᱡᱮ ᱤᱫᱤᱭᱮᱫᱟᱹᱧ ᱢᱮᱱᱛᱮ, ᱦᱚᱞᱚᱝ ᱠᱚᱭ ᱧᱟᱢ ᱟᱠᱟᱫᱟ, ᱵᱟᱠᱷᱟᱱ ᱫᱚ ᱵᱟᱞᱮ ᱨᱚᱜ ᱠᱮᱭᱟ ᱞᱟᱦᱟ ᱫᱷᱟᱣ ᱞᱮᱠᱟ᱾ ᱞᱟᱦᱟ ᱫᱷᱟᱣ ᱚᱱᱠᱟ ᱨᱚᱜ ᱠᱟᱫᱟᱞᱮ, ᱡᱷᱚᱛᱚ ᱠᱟᱫᱟᱞᱮ, ᱟᱨ ᱯᱤᱴᱷᱟᱹ ᱫᱚ ᱵᱟᱝ ᱦᱩᱭ ᱞᱮᱱ ᱛᱟᱞᱮᱭᱟ᱾ ᱟᱫᱚ ᱤᱧ ᱦᱚᱸ ᱱᱚᱣᱟ ᱫᱷᱟᱨᱮᱧ ᱨᱚᱜ ᱮᱫᱟ ᱟᱨ ᱚᱱᱟ ᱫᱷᱟᱨᱮ ᱫᱚ ᱨᱚᱜ ᱫᱟᱭ ᱦᱚᱧᱦᱟᱨᱤᱧ᱾ ᱫᱤᱭᱮ ᱵᱟᱵᱟᱭ ᱵᱮᱨᱮᱫ ᱮᱱᱟ, ᱫᱤᱭᱮ ᱟᱫᱚ ᱤᱧ ᱫᱚ ᱵᱟᱹᱧ ᱨᱚᱜ ᱞᱮᱫᱟ, ᱟᱡ ᱜᱮ ᱨᱚᱜ ᱪᱟᱵᱟ ᱠᱮᱫᱟ᱾ ᱤᱧ ᱫᱚ ᱢᱚᱴᱮ ᱵᱟᱨᱭᱟ ᱯᱟᱛᱲᱟᱧ ᱨᱚᱜ ᱞᱮᱫᱟ, ᱢᱟᱱᱮ ᱵᱟᱨᱭᱟ ᱯᱤᱴᱷᱟᱹ ᱨᱮᱱᱟᱜ ᱯᱮᱭᱟᱧ ᱨᱚᱜ ᱠᱟᱫᱟ, ᱯᱮᱭᱟ ᱯᱟᱛᱲᱟ᱾ ᱢᱤᱫᱴᱮᱱ ᱯᱤᱴᱷᱟᱹ ᱨᱮᱱᱟᱜ ᱟᱨ ᱢᱤᱫᱴᱮᱱᱤᱧ ᱨᱚᱜ ᱠᱟᱫᱟ, ᱟᱨ ᱢᱤᱫᱴᱮᱱᱤᱧ ᱨᱚᱜᱮᱫ ᱛᱟᱦᱮᱸᱫ, ᱫᱤᱭᱮ ᱟᱫᱚᱭ ᱵᱮᱨᱮᱫ ᱮᱱᱟ᱾ ᱛᱟᱦᱚᱞᱮ ᱟᱫᱚ ᱤᱧᱟᱹᱜ ᱫᱚ ᱵᱟᱝ ᱦᱩᱭ ᱞᱮᱱ ᱛᱤᱧᱟᱹ ᱨᱚᱜ᱾ ᱟᱨ ᱫᱚᱢᱮ ᱵᱷᱟᱜᱮ ᱴᱷᱤᱠ ᱥᱟᱠᱟᱢ ᱨᱚᱜ ᱮ ᱵᱟᱲᱟᱭᱟ, ᱢᱟᱱᱮ ᱵᱷᱟᱜᱮ ᱴᱷᱤᱠᱮ ᱨᱚᱜ ᱫᱟᱲᱮᱭᱟᱜᱼᱟ ᱟᱨᱠᱤ᱾ ᱟᱨ ᱵᱤᱨ ᱫᱤᱥᱚᱢ ᱦᱚᱲ ᱥᱮ, ᱥᱟᱠᱟᱢ ᱨᱚᱜ, ᱡᱚᱱᱚᱜ ᱜᱟᱞᱟᱝ, ᱯᱟᱹᱴᱭᱟᱹ ᱜᱟᱞᱟᱝ, ᱡᱷᱚᱛᱚ ᱠᱤᱪᱷᱩ ᱜᱮᱢ ᱵᱟᱲᱟᱭ ᱫᱚᱦᱚ ᱠᱟᱜᱼᱟ᱾ ᱟᱨ ᱱᱚᱜᱼᱚᱭ ᱱᱚᱝᱠᱟᱭ ᱨᱚᱜ ᱠᱟᱫᱟ, ᱢᱮᱛᱟᱭ ᱠᱟᱹᱱᱟᱹᱧ, "ᱪᱮᱫᱠᱟ ᱵᱤᱱ ᱨᱚᱜ ᱠᱟᱫᱟ, ᱩᱫᱩᱜ ᱛᱟᱹᱵᱤᱱ ᱫᱮ᱾" ᱟᱨ ᱯᱤᱴᱷᱟᱹ ᱯᱟᱛᱲᱟ ᱥᱮ ᱰᱚᱵᱚᱞ ᱰᱚᱵᱚᱞᱮ ᱨᱚᱜ ᱠᱟᱫᱟ, ᱟᱹᱰᱤ ᱪᱷᱟᱴ ᱧᱮᱞᱚᱜ ᱠᱟᱱᱟ᱾ ᱟᱨ ᱰᱚᱵᱚᱞ ᱰᱚᱵᱚᱞ ᱵᱟᱢ ᱨᱚᱜᱟᱜ ᱠᱷᱟᱱ ᱯᱤᱴᱷᱟᱹ ᱤᱥᱤᱱ ᱵᱟᱭ ᱤᱥᱤᱱ ᱦᱚᱫᱚᱜᱼᱟ, ᱥᱟᱠᱟᱢ ᱜᱮ ᱨᱚᱝᱜᱚᱜᱼᱟ, ᱳᱭ ᱡᱚᱱᱱᱚ ᱰᱚᱵᱚᱞ ᱰᱚᱵᱚᱞ᱾ ᱟᱨ ᱱᱚᱛᱮ ᱨᱮᱫᱚ ᱵᱟᱵᱟ ᱟᱡ ᱦᱚᱯᱚᱱᱮ ᱞᱟᱜᱟᱣ ᱠᱟᱱ ᱛᱟᱞᱮᱭᱟ ᱮᱠᱫᱚᱢ ᱠᱟᱹᱢᱤ ᱛᱳᱲᱡᱳᱲ ᱛᱟᱲᱟᱛᱟᱲᱤ᱾ ᱱᱤᱭᱟᱹ ᱫᱷᱟᱣ ᱫᱚ ᱤᱧ ᱫᱚ ᱮᱠᱫᱚᱢ ᱥᱟᱱᱛᱤ ᱥᱟᱺᱦᱤᱡ ᱫᱩᱲᱩᱵ ᱠᱟᱛᱮᱧ ᱠᱚᱭᱚᱜ ᱟᱠᱟᱫ ᱠᱚᱣᱟ ᱡᱚᱛᱚ ᱦᱚᱲ᱾ ᱤᱧ ᱫᱚ ᱟᱫᱚ ᱢᱟᱱᱮ ᱵᱟᱵᱟᱭ ᱵᱮᱨᱮᱫ ᱱᱟᱭ, ᱛᱟᱦᱚᱞᱮ ᱟᱫᱚ ᱤᱧ ᱫᱚ ᱵᱟᱝ ᱦᱩᱭ ᱞᱮᱱ ᱛᱤᱧᱟᱹ ᱪᱮᱫ ᱠᱟᱹᱢᱤ ᱦᱚᱸ᱾ ᱟᱠᱚ ᱛᱮᱜᱮ ᱡᱚᱛᱚ ᱠᱚ, ᱢᱟᱱᱮ ᱡᱷᱚᱛᱚ ᱠᱤᱪᱷᱩ ᱠᱤᱱ ᱤᱭᱟᱹᱭᱮᱫᱟ, ᱢᱟ ᱛᱮ ᱟᱨ ᱵᱟᱵᱟ ᱨᱮᱱ ᱟᱡ ᱦᱚᱯᱚᱱ᱾ ᱟᱹᱰᱤ ᱜᱷᱟᱹᱲᱤᱡ ᱥᱤᱯᱤ ᱢᱚᱥᱞᱟ ᱠᱚ, ᱟᱨ ᱵᱷᱟᱜᱮ ᱜᱤᱧ ᱵᱩᱡᱽ ᱮᱫᱟ ᱤᱧ ᱦᱚᱸ ᱱᱤᱭᱟᱹ ᱫᱷᱟᱣ ᱫᱚ, ᱢᱟᱱᱮ ᱤᱧᱟᱹᱜ ᱛᱤ ᱨᱮᱱᱟᱜ ᱯᱤᱴᱷᱟᱹ ᱫᱚ ᱫᱤᱱ ᱡᱚᱢ ᱡᱚᱢ ᱛᱤᱧ ᱞᱟᱸᱜᱟ ᱟᱠᱟᱱᱟ᱾ ᱡᱟᱦᱟᱸᱭᱟᱜ ᱯᱤᱴᱷᱟᱹ, ᱢᱟᱱᱮ ᱡᱟᱦᱟᱸᱭᱟᱜ ᱛᱤ ᱛᱮ ᱯᱤᱴᱷᱟᱹ ᱡᱩᱛ, ᱚᱱᱟ ᱫᱚ ᱟᱹᱰᱤ ᱥᱤᱵᱤᱞ ᱜᱮ ᱵᱩᱡᱷᱟᱹᱜᱼᱟ ᱥᱮ᱾ ᱫᱤᱭᱮ ᱤᱧᱟᱹᱜ ᱛᱤ ᱛᱮ ᱡᱩᱛ ᱡᱚᱢ ᱡᱚᱢ ᱛᱤᱧ ᱞᱟᱸᱜᱟ ᱟᱠᱟᱱᱟ, ᱵᱷᱟᱜᱮᱭᱮᱱᱟᱹᱧ ᱤᱧ ᱦᱚᱸ᱾ ᱛᱚ ᱱᱚᱜᱼᱚᱭ ᱥᱤᱯᱤᱭᱮᱫᱟ ᱟᱹᱰᱤ ᱜᱷᱟᱹᱲᱤᱡ ᱮᱠᱫᱚᱢ ᱵᱷᱟᱜᱮ ᱴᱷᱤᱠ ᱢᱚᱥᱞᱟ ᱠᱚᱭ ᱵᱷᱟᱜᱮ ᱴᱷᱤᱠ ᱟᱨᱠᱤ ᱤᱭᱟᱹᱭᱮᱫᱟᱭ᱾ ᱟᱨ ᱨᱟᱹᱥᱠᱟᱹ ᱧᱚᱜ ᱦᱚᱧ ᱵᱩᱡᱽ ᱮᱫᱟ ᱡᱮ ᱢᱤᱫ ᱵᱮᱲᱟ ᱛᱚ ᱚᱱᱛᱚᱛᱚ ᱪᱷᱩᱴᱤ ᱠᱟᱱ ᱛᱤᱧᱟᱹ ᱤᱥᱤᱱ ᱵᱟᱥᱟᱝ ᱠᱷᱚᱱ᱾ ᱟᱨ ᱯᱤᱴᱷᱟᱹ ᱛᱚ ᱟᱨᱚ ᱡᱷᱟᱢᱮᱞᱟ, ᱟᱹᱰᱤ ᱜᱷᱟᱹᱲᱤᱡ ᱤᱥᱤᱱ ᱦᱩᱭᱩᱜᱼᱟ᱾ ᱢᱤᱫᱴᱮᱱ ᱢᱤᱫᱴᱮᱱ ᱯᱤᱴᱷᱟᱹ ᱜᱮ ᱡᱟᱹᱱᱤᱡ 1 ᱜᱷᱚᱱᱴᱟ ᱠᱟᱛᱮᱫ ᱤᱥᱤᱱ ᱞᱟᱜᱟᱜᱼᱟ᱾ 1 ᱜᱷᱚᱱᱴᱟ ᱫᱚ ᱵᱟᱝ, ᱯᱨᱟᱭ 30 ᱢᱤᱱᱤᱴ, 40 ᱢᱤᱱᱤᱴ ᱫᱚ ᱞᱟᱜᱟᱜ ᱜᱮᱭᱟ, ᱠᱟᱨᱚᱱ ᱟᱹᱰᱤ ᱜᱷᱟᱹᱲᱤᱡ ᱤᱥᱤᱱ ᱦᱩᱭᱩᱜᱼᱟ ᱥᱮ ᱱᱚᱣᱟ ᱥᱟᱠᱟᱢ ᱯᱤᱴᱷᱟᱹ ᱫᱚ᱾ ᱮᱢᱱᱤ ᱮᱴᱟᱜ ᱯᱤᱴᱷᱟᱹ ᱠᱚᱫᱚ ᱢᱤᱫ ᱜᱷᱟᱹᱲᱤᱡ ᱛᱮ ᱦᱩᱭᱩᱜᱼᱟ, ᱠᱤᱱᱛᱩ ᱥᱟᱠᱟᱢ ᱯᱤᱴᱷᱟᱹ ᱫᱚ ᱫᱮᱨᱤᱜᱼᱟ, ᱟᱹᱰᱤ ᱜᱷᱟᱹᱲᱤᱡᱚᱜᱼᱟ᱾ ᱟᱨ ᱱᱚᱜᱼᱚᱭ ᱮᱠᱫᱚᱢ ᱠᱤᱱ ᱡᱷᱚᱛᱚ, ᱤᱧ ᱜᱤᱧ ᱢᱮᱛᱟ ᱠᱤᱱ ᱠᱟᱱᱟ, ᱤᱭᱟᱹᱭ ᱵᱤᱱ, ᱯᱟᱛᱲᱟ ᱡᱷᱚᱛᱚ ᱫᱚᱦᱚᱭ ᱛᱮ ᱛᱤᱱᱟᱹᱜ ᱜᱟᱱ ᱵᱤᱱ ᱯᱤᱴᱷᱟᱹᱭᱟ, ᱩᱱᱟᱹᱜ ᱜᱟᱱ ᱥᱟᱠᱟᱢ ᱢᱤᱫ ᱴᱷᱮᱱ ᱫᱚᱦᱚᱭ ᱵᱤᱱ ᱟᱨ ᱡᱷᱚᱛᱚ ᱦᱟᱹᱴᱤᱧ ᱜᱚᱫ ᱠᱟᱜ ᱵᱤᱱ, ᱵᱟᱠᱷᱟᱱ ᱠᱚᱢ ᱵᱮᱥᱤᱜᱼᱟ᱾ ᱳᱭ ᱡᱮ ᱱᱚᱜᱼᱚ ᱱᱚᱝᱠᱟ ᱠᱟᱫᱟ ᱠᱤᱱ, ᱵᱟᱠᱷᱟᱱ ᱢᱤᱫᱴᱮᱱ ᱢᱤᱫᱴᱮᱱ ᱥᱟᱠᱟᱢ ᱜᱮᱠᱤᱱ ᱤᱭᱟᱹᱭᱮᱫ ᱛᱟᱦᱮᱸᱫ᱾ ᱢᱮᱛᱟ ᱠᱤᱱ ᱠᱟᱹᱱᱟᱹᱧ, ᱮᱸᱰᱮ ᱠᱷᱟᱱ ᱢᱤᱫ ᱫᱷᱟᱣ ᱛᱮ ᱦᱩᱭᱩᱜᱼᱟ ᱟᱨ ᱥᱚᱢᱟᱱ ᱥᱚᱢᱟᱱ ᱦᱩᱭᱩᱜᱼᱟ, ᱢᱟᱱᱮ ᱚᱱᱟ ᱯᱤᱴᱷᱟᱹ ᱡᱟᱦᱟᱸ ᱦᱚᱞᱚᱝ ᱛᱮᱫ᱾ ᱟᱨ ᱱᱚᱜᱼᱚᱭ ᱢᱤᱫᱴᱮᱡ ᱤᱫᱤ ᱠᱮᱫᱟᱭ ᱢᱟ, ᱢᱳᱴ ᱢᱚᱬᱮ ᱜᱚᱴᱮᱱ ᱞᱮ ᱯᱤᱴᱷᱟᱹᱭᱮᱫᱟ᱾ ᱛᱮᱦᱮᱧ ᱯᱮ ᱦᱚᱲ ᱯᱮᱭᱟ ᱞᱮ ᱡᱚᱢᱟ ᱟᱨ ᱜᱟᱯᱟ, ᱠᱟᱨᱚᱱ ᱢᱟ ᱫᱚ ᱵᱟᱭ ᱡᱚᱢ ᱛᱟᱞᱮᱭᱟ ᱵᱚᱭᱞᱟᱨ ᱡᱤᱞ, ᱳᱭ ᱡᱚᱱᱱᱚ ᱩᱱᱤ ᱫᱚ ᱵᱟᱭ ᱡᱚᱢ ᱮᱫᱟ, ᱵᱟᱞᱮ ᱯᱤᱴᱷᱟᱹᱣᱟᱭ ᱠᱟᱱᱟ ᱩᱱᱤ ᱦᱚᱸ᱾ ᱩᱱᱤ ᱦᱚᱸ ᱢᱤᱫ ᱫᱤᱱ ᱯᱤᱴᱷᱟᱹᱣᱟᱭ ᱦᱩᱭᱩᱜᱼᱟ ᱥᱮ, ᱟᱫᱚ ᱥᱚᱨᱦᱟᱭ ᱥᱚᱢᱚᱭ᱾ ᱟᱨ ᱢᱟ ᱫᱚ ᱚᱱᱛᱮ ᱨᱮ ᱯᱤᱴᱷᱟᱹ ᱤᱥᱤᱱᱮᱫ ᱛᱟᱦᱮᱸᱫ, ᱫᱤᱭᱮ ᱵᱟᱵᱟᱭ ᱡᱟᱹᱯᱤᱫ ᱠᱮᱫ ᱠᱷᱟᱱ ᱛᱟᱦᱚᱞᱮ ᱤᱧ ᱦᱚᱸᱧ ᱜᱤᱛᱤᱡ ᱮᱱ ᱠᱷᱟᱱᱤᱧ ᱡᱟᱹᱯᱤᱫ ᱜᱚᱫ ᱠᱮᱫᱟ᱾ ᱟᱨ ᱪᱮᱫ ᱤᱧ ᱪᱤᱠᱟᱹᱭᱟ, ᱢᱟᱱᱮ ᱯᱷᱳᱱ ᱨᱮᱦᱚᱸ ᱱᱮᱴ ᱪᱟᱵᱟᱭᱮᱱ ᱛᱤᱧᱟᱹ, ᱵᱟᱠᱷᱟᱱ ᱯᱷᱳᱱᱤᱧ ᱧᱮᱞ ᱦᱟᱛᱟᱲ ᱠᱮᱭᱟ᱾ ᱳᱭ ᱡᱚᱱᱱᱚ ᱤᱧ ᱦᱚᱸᱧ ᱡᱟᱹᱯᱤᱫ ᱠᱮᱫᱟ᱾ ᱡᱟᱹᱯᱤᱫ ᱟᱨᱦᱚᱸ ᱦᱮᱡ ᱟᱠᱟᱱᱟᱞᱤᱧ ᱩᱱ ᱥᱟᱺᱜᱤᱧ ᱨᱟᱥᱛᱟ, ᱞᱟᱸᱜᱟ ᱟᱠᱟᱱᱟᱞᱤᱧ, ᱳᱭ ᱡᱚᱱᱱᱚ ᱡᱟᱹᱯᱤᱫ ᱜᱚᱫ ᱠᱟᱹᱫᱟᱹᱧ᱾ ᱚᱱᱟᱛᱮ ᱯᱤᱴᱷᱟᱹ ᱠᱚ ᱤᱥᱤᱱ ᱠᱟᱛᱮ ᱦᱚᱦᱚᱣᱟᱫᱤᱧᱟ ᱠᱚ᱾ ᱛᱚ ᱟᱨ ᱯᱤᱴᱷᱟᱹ ᱡᱚᱢ ᱡᱚᱢ ᱛᱤᱧ ᱦᱤᱲᱤᱧ ᱪᱟᱵᱟ ᱠᱟᱫᱟ ᱡᱮᱧ ᱵᱷᱤᱰᱤᱭᱳᱣᱟ ᱠᱟᱹᱴᱤᱡ ᱯᱤᱴᱷᱟᱹ ᱨᱮᱱᱟᱜ᱾ ᱳᱭ ᱡᱚᱱᱱᱚ ᱚᱱᱠᱟ ᱠᱷᱟᱯᱪᱟᱜ ᱠᱷᱚᱯᱪᱟᱜ ᱧᱮᱞᱚᱜ ᱠᱟᱱ ᱛᱤᱧᱟᱹ ᱯᱤᱴᱷᱟᱹ, ᱢᱟᱱᱮ ᱡᱚᱢ ᱟᱠᱟᱫᱟᱹᱧ ᱚᱨᱫᱷᱮᱠ ᱟᱨ ᱱᱚᱜᱼᱚᱭ ᱡᱚᱢᱮᱫ ᱜᱤᱭᱟᱹᱧ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ ᱟᱨ ᱠᱚᱢᱮᱱᱴ ᱠᱟᱛᱮ ᱢᱤᱛᱟᱹᱧ ᱯᱮ ᱵᱷᱤᱰᱤᱭᱳ ᱪᱮᱫ ᱞᱮᱠᱟ ᱦᱩᱭ ᱠᱟᱱ ᱛᱤᱧᱟᱹ᱾ ᱥᱟᱱᱟᱢ ᱠᱚᱜᱮ ᱥᱟᱹᱜᱩᱱ ᱧᱤᱫᱟᱹ᱾